ᱤᱧ ᱫᱚ ᱵᱳᱭᱫᱚᱱᱟᱛᱷ ᱢᱩᱨᱢᱩ᱾ ᱵᱤᱨᱵᱷᱩᱢ ᱨᱮᱱᱟᱜ ᱱᱤᱭᱟᱹ ᱫᱷᱟᱣᱟᱜ ᱡᱟᱦᱟᱸ ᱦᱩᱞ ᱢᱟᱦᱟ ᱵᱟᱠᱷᱨᱟ ᱛᱮ ᱢᱤᱫ ᱵᱟᱨᱭᱟ ᱠᱟᱛᱷᱟ᱾ ᱡᱟᱣ ᱥᱮᱨᱢᱟ ᱞᱮᱠᱟᱜᱮ ᱡᱟᱦᱟᱸ ᱦᱩᱞ ᱢᱟᱦᱟ ᱯᱟᱞᱟᱣ ᱦᱤᱡᱩᱜᱚᱜᱼᱟ ᱥᱤᱣᱲᱤ ᱥᱟᱨᱠᱮᱴ ᱦᱟᱣᱩᱥ ᱨᱮ, ᱱᱤᱭᱟᱹ ᱴᱚᱴᱷᱟ ᱨᱮᱱ ᱟᱵᱚ ᱦᱚᱲ ᱵᱚᱭᱦᱟ ᱠᱚ ᱢᱮᱱᱟᱜ ᱟᱠᱟᱫ ᱠᱚᱣᱟ, ᱩᱱᱠᱩ ᱠᱚ ᱱᱤᱭᱟᱹ ᱥᱚᱨᱠᱟᱨᱟᱜ ᱯᱨᱚᱪᱮᱥᱴᱟ ᱛᱮ ᱮᱛᱟᱝ ᱮᱛᱟᱝ ᱟᱸᱡᱚᱢᱚᱜ ᱠᱟᱱᱟ, ᱜᱟᱯᱟ ᱢᱮᱭᱟᱝ ᱛᱮᱜᱮ ᱦᱟᱸᱜ ᱯᱷᱟᱭᱱᱮᱞ ᱢᱤᱴᱤᱝ ᱦᱩᱭᱩᱜᱚᱜᱼᱟ ᱱᱮᱥᱟᱜ ᱦᱩᱞ ᱢᱟᱦᱟ ᱵᱟᱠᱷᱨᱟ ᱛᱮ᱾ ᱱᱮᱥᱟᱜ ᱢᱟᱦᱟ ᱫᱚ ᱟᱹᱰᱤ ᱞᱟᱹᱴᱩ ᱟᱡᱟᱨ ᱨᱮ ᱱᱤᱛᱚᱜ ᱫᱚ ᱧᱩᱨᱦᱟᱹ ᱢᱮᱱᱟᱜ ᱵᱚᱱ ᱛᱮ, ᱱᱮᱥᱟᱜ ᱦᱩᱞ ᱢᱟᱦᱟ ᱫᱚ ᱡᱟᱣ ᱥᱮᱨᱢᱟ ᱞᱮᱠᱟ ᱫᱚ ᱵᱟᱝ ᱦᱩᱭᱩᱜᱚᱜᱼᱟ᱾ ᱧᱩᱛᱩᱢ ᱛᱮᱫ ᱢᱟᱱᱟᱣ ᱠᱤᱱᱟ ᱵᱚᱱ, ᱫᱤᱥᱟᱹ ᱠᱤᱱᱟ ᱵᱚᱱ, ᱠᱤᱨᱭᱟᱹ ᱵᱚᱱ ᱦᱟᱛᱟᱣᱟ᱾ ᱚᱱᱠᱟ ᱞᱮᱠᱟᱜᱮ ᱱᱮᱥᱟᱜ ᱦᱩᱞ ᱢᱟᱦᱟ ᱫᱚ ᱟᱸᱡᱚᱢᱚᱜ ᱠᱟᱱᱟ᱾ ᱟᱪᱪᱷᱟ, ᱱᱚᱣᱟ ᱦᱚᱸ ᱟᱸᱡᱚᱢᱚᱜ ᱠᱟᱱᱟ ᱡᱮ ᱱᱚᱣᱟ ᱛᱚᱛᱛᱷᱚ ᱥᱚᱝᱥᱠᱨᱤᱛᱤ ᱫᱚᱯᱛᱚᱨ ᱨᱮ ᱛᱮᱦᱮᱧ ᱠᱷᱚᱱ ᱯᱨᱟᱭ ᱯᱟᱥᱮᱡ 1.5-2 ᱵᱚᱪᱷᱚᱨ ᱞᱟᱦᱟᱨᱮ ᱢᱤᱫᱴᱮᱡ ᱮᱯᱞᱤᱠᱮᱥᱚᱱ ᱮᱢ ᱦᱩᱭ ᱞᱮᱱᱟ, ᱡᱮᱦᱮᱛᱩ ᱱᱚᱰᱮ ᱵᱤᱨᱥᱟ ᱢᱩᱱᱰᱟᱣᱟᱜ ᱢᱩᱨᱛᱤ ᱨᱟᱹᱯᱩᱫ ᱟᱠᱟᱱᱟ ᱮᱵᱚᱝ ᱥᱤᱫᱩ ᱠᱟᱹᱱᱦᱩ ᱛᱟᱠᱚᱣᱟᱜ ᱢᱩᱨᱛᱤ ᱦᱚᱸ ᱮᱠᱴᱩ ᱡᱚᱛᱚᱱ ᱵᱟᱹᱱᱩᱜ ᱛᱮ, ᱟᱸᱡᱚᱢᱚᱜ ᱠᱟᱱᱟ ᱠᱟᱛᱷᱟᱭ ᱱᱚᱣᱟ ᱠᱟᱹᱢᱤ ᱦᱚᱸ ᱟᱢᱮᱢ ᱧᱟᱢ ᱟᱠᱟᱫᱟ? ᱦᱮᱸ, ᱚᱱᱠᱟ ᱜᱮ᱾ ᱟᱫᱚ ᱛᱮᱦᱮᱧ ᱜᱮ ᱚᱱᱟ ᱠᱟᱜᱚᱡᱽ ᱤᱧ ᱧᱟᱢ ᱠᱮᱫᱟ, ᱣᱟᱨᱠ ᱚᱰᱟᱨ ᱤᱧ ᱧᱟᱢ ᱠᱮᱫᱟ ᱵᱚᱞᱮ, ᱡᱟᱛᱮ ᱤᱧ ᱠᱟᱹᱢᱤᱭᱟ᱾ ᱱᱚᱣᱟ ᱫᱚ ᱟᱭᱢᱟ ᱫᱤᱱ ᱨᱮᱱᱟᱜ ᱟᱸᱥ ᱛᱟᱦᱮᱸ ᱠᱟᱱᱟ᱾ 1.5-2 ᱵᱚᱪᱷᱚᱨ ᱞᱟᱦᱟ ᱠᱷᱚᱱ ᱡᱟᱦᱟᱸ ᱨᱟᱹᱯᱩᱫ ᱧᱩᱨᱦᱟᱹ ᱢᱮᱱᱟᱜᱼᱟ, ᱚᱡᱚᱛᱱᱚ ᱢᱮᱱᱟᱜᱼᱟ, ᱚᱱᱟ ᱫᱚ ᱱᱮ ᱦᱚᱲᱟᱜ ᱜᱮ ᱠᱚᱥᱴᱚ ᱵᱩᱡᱩᱜ ᱠᱟᱱ ᱛᱟᱦᱮᱸᱜᱼᱟ᱾ ᱚᱱᱟᱛᱮ ᱡᱚᱛᱚ ᱦᱚᱲ ᱠᱚᱛᱮ ᱞᱟᱦᱟ ᱦᱮᱡ ᱦᱩᱭ ᱞᱮᱱᱟ, ᱡᱟᱦᱟᱸᱭ ᱠᱚ ᱥᱚᱝᱜᱚᱴᱷᱚᱱ ᱠᱚ ᱢᱮᱱᱟᱜᱼᱟ, ᱵᱤᱵᱷᱤᱱᱱᱚ ᱥᱚᱝᱜᱚᱴᱷᱚᱱ ᱦᱚᱸ ᱰᱮᱯᱩᱴᱮᱥᱚᱱ ᱮᱢ ᱦᱩᱭ ᱞᱮᱱᱟ ᱰᱤᱮᱢ ᱴᱷᱮᱱ, ᱛᱚᱛᱛᱷᱚ ᱥᱚᱝᱥᱠᱨᱤᱛᱤ ᱫᱚᱯᱛᱚᱨ ᱦᱚᱸ ᱢᱤᱫᱴᱤᱡ ᱦᱩᱭ ᱞᱮᱱᱟ, ᱰᱮᱯᱩᱴᱮᱥᱚᱱ ᱮᱢ ᱦᱩᱭ ᱞᱮᱱᱟ᱾ ᱟᱫᱚ ᱱᱤᱛᱚᱜ ᱡᱟᱦᱟᱸ ᱨᱟᱹᱥᱠᱟᱹ ᱨᱮᱱᱟᱜ ᱠᱷᱚᱵᱚᱨ ᱫᱚ, ᱱᱤᱛᱚᱜ ᱚᱱᱟ ᱠᱟᱹᱢᱤ ᱮᱦᱚᱵᱚᱜᱼᱟ᱾ ᱤᱧ ᱜᱤᱧ ᱠᱟᱹᱢᱤᱭᱟ ᱚᱱᱟ ᱠᱟᱹᱢᱤ᱾ ᱵᱤᱨᱥᱟ ᱢᱩᱱᱰᱟᱣᱟᱜ ᱥᱴᱮᱪᱩ, ᱥᱤᱫᱩ ᱠᱟᱹᱱᱦᱩ ᱡᱟᱦᱟᱸ ᱯᱮᱵᱷᱤᱞᱤᱭᱚᱱ ᱚᱸᱰᱮ ᱥᱴᱮᱪᱩ ᱢᱮᱱᱟᱜ ᱠᱟᱫᱟ, ᱚᱱᱟ ᱥᱴᱮᱪᱩ ᱨᱤᱯᱮᱭᱟᱨ ᱦᱚᱸ ᱦᱩᱭᱩᱜᱼᱟ, ᱨᱤᱯᱮᱭᱟᱨᱤᱝ᱾ ᱟᱨ ᱩᱱᱠᱤᱱ ᱡᱟᱛᱮ ᱴᱷᱤᱠ ᱴᱷᱟᱠ ᱠᱤᱱ ᱛᱟᱦᱮᱱ, ᱩᱱᱠᱤᱱ ᱞᱟᱹᱜᱤᱫ ᱪᱟᱞᱟ ᱥᱮ ᱥᱮᱰ, ᱚᱱᱟ ᱦᱚᱸ ᱵᱮᱱᱟᱣ ᱦᱩᱭᱩᱜᱼᱟ᱾ ᱛᱚ ᱚᱱᱟᱜᱮ ᱛᱮᱦᱮᱧ ᱢᱮᱱ ᱨᱮᱱᱟᱜ ᱫᱚ, ᱟᱵᱚ ᱡᱟᱦᱟᱸ ᱡᱟᱦᱟᱸ ᱴᱚᱴᱷᱟ ᱠᱚᱨᱮ ᱥᱤᱫᱩ ᱠᱟᱹᱱᱦᱩᱣᱟᱜ ᱥᱴᱮᱪᱩ ᱥᱮ ᱵᱤᱨᱥᱟ ᱢᱩᱱᱰᱟᱣᱟᱜ ᱥᱮ ᱛᱤᱞᱠᱟᱹ ᱵᱟᱵᱟᱣᱟᱜ ᱥᱴᱮᱪᱩ ᱠᱚ ᱢᱮᱱᱟᱜᱼᱟ, ᱵᱟᱹᱱᱩᱜ ᱠᱷᱟᱱ ᱫᱚᱵᱚᱱ ᱵᱮᱱᱟᱣᱟ, ᱟᱨ ᱢᱮᱱᱟᱜ ᱠᱷᱟᱱ ᱫᱚ ᱢᱚᱡᱽ ᱛᱮᱵᱚᱱ ᱡᱚᱛᱚᱱᱟ, ᱫᱤᱥᱟᱹ ᱠᱚᱣᱟ ᱵᱚᱱ, ᱞᱟᱹᱲᱦᱟᱹᱭ ᱨᱮᱵᱚᱱ ᱛᱟᱦᱮᱱᱟ᱾ ᱡᱚᱦᱟᱨ, ᱦᱩᱞ ᱡᱚᱦᱟᱨ ᱡᱚᱛᱚ ᱠᱚᱜᱮ᱾ ᱟᱭᱢᱟ ᱥᱟᱨᱦᱟᱣ᱾